ᱛᱟᱵᱚᱱ ᱧᱮᱞᱮ ᱠᱟᱱᱟ ᱯᱮ, ᱵᱮᱴᱟ ᱫᱟᱹᱲ ᱠᱟᱛᱮ ᱦᱮᱡ ᱮᱱᱟᱭ᱾ ᱱᱚᱜᱼᱚᱭ ᱛᱚᱨᱟ, ᱱᱚᱜᱼᱚᱭ ᱛᱚᱨᱟ᱾ ᱚᱠᱟᱨᱮ ᱞᱚᱦᱚᱫ ᱠᱟᱱᱟ ᱵᱮᱴᱟ? ᱦᱟᱱᱛᱮ ᱨᱮ᱾ ᱟᱨ ᱪᱤᱠᱟᱹᱛᱮᱢ ᱞᱚᱦᱚᱫ ᱮᱱᱟ? ᱪᱤᱠᱟᱹᱛᱮ ᱞᱚᱦᱚᱫ ᱮᱱᱟᱢ? ᱦᱚᱸ ᱜᱮ᱾ ᱦᱮᱸ? ᱛᱚ ᱭᱟᱨ ᱜᱟᱛᱮ ᱠᱚ, ᱱᱤᱛᱚᱜ ᱯᱮ ᱧᱮᱞ ᱫᱟᱲᱮᱭᱟᱹᱧ ᱠᱟᱱᱟ, ᱯᱩᱨᱟᱹᱯᱩᱨᱤ ᱦᱮᱡ ᱟᱠᱟᱱᱟ ᱱᱤᱛᱚᱜ ᱛᱤᱠᱤᱱ ᱵᱮᱲᱟ ᱮᱠᱫᱚᱢ 2:30 ᱜᱟᱱ ᱵᱟᱡᱟᱣ ᱜᱚᱫ ᱟᱠᱟᱱᱟ ᱱᱤᱛᱚᱜ ᱫᱚ ᱱᱟᱦᱟᱜ᱾ ᱟᱨ ᱛᱤᱠᱤᱱ ᱵᱮᱲᱟ, ᱛᱤᱠᱤᱱ ᱠᱷᱚᱱᱟᱜ ᱟᱹᱪᱩᱨ ᱜᱚᱫ ᱟᱠᱟᱱᱟᱭ ᱛᱟᱵᱚ᱾ ᱟᱨ ᱱᱤᱛᱚᱜ ᱯᱮ ᱧᱮᱞ ᱫᱟᱲᱮᱭᱟᱹᱧ ᱠᱟᱱᱟ, ᱱᱚᱰᱮ ᱮᱠᱫᱚᱢ ᱵᱟᱹᱫᱽ ᱥᱮᱱ ᱤᱧ ᱦᱮᱡ ᱟᱠᱟᱱᱟ ᱛᱟᱵᱚ ᱱᱟᱦᱟᱜ᱾ ᱵᱟᱹᱫᱽ ᱥᱮᱱ ᱦᱮᱡ ᱠᱟᱛᱮ ᱱᱤᱛᱚᱜ ᱯᱩᱨᱟᱹ ᱦᱟᱸᱜ ᱴᱚᱵᱚᱜ ᱵᱟᱹᱲᱥᱤ ᱠᱟᱴᱟᱧ ᱚᱰᱟᱣ ᱟᱠᱟᱫ ᱛᱟᱵᱚ ᱱᱤᱛᱚᱜ ᱱᱟᱦᱟᱜ᱾ ᱟᱨ ᱱᱚᱜᱼᱚᱭ ᱢᱤᱫᱴᱟᱝ ᱫᱚ ᱱᱟᱦᱟᱜ ᱚᱰᱟᱣ ᱵᱟᱲᱟ ᱠᱟᱛᱮ ᱟᱨ ᱢᱤᱫᱴᱟᱝ ᱤᱧ ᱚᱰᱟᱣ ᱞᱟᱹᱜᱤᱫ ᱛᱟᱵᱚ᱾ ᱟᱨ ᱱᱚᱣᱟ ᱞᱟᱴᱟ ᱨᱮ ᱥᱮ ᱱᱚᱣᱟ ᱜᱷᱟᱹᱭ ᱢᱤᱫᱴᱟᱝ ᱢᱮᱱᱟᱜ ᱛᱟᱵᱚᱱᱟ ᱞᱟᱴᱟ ᱨᱮ, ᱚᱱᱟ ᱞᱟᱴᱟ ᱨᱮ ᱢᱤᱫᱴᱟᱝ ᱰᱷᱚᱸᱰ ᱵᱤᱧ ᱢᱮᱱᱟᱜ ᱟᱠᱟᱫᱮᱭᱟ ᱛᱟᱵᱚ᱾ ᱟᱨ ᱩᱱᱤ ᱰᱷᱚᱸᱰ ᱵᱤᱧ ᱠᱟᱹᱴᱤᱡ ᱵᱚᱱ ᱧᱮᱞ ᱞᱮᱜᱮ ᱫᱮᱞᱟ᱾ ᱱᱚᱜᱼᱚᱭ ᱛᱟᱵᱚ ᱧᱮᱞ ᱫᱟᱲᱮᱭᱟᱜ ᱠᱟᱱᱟ ᱯᱮ, ᱱᱚᱛᱮ ᱱᱚᱜᱼᱚ ᱱᱟ ᱵᱟᱹᱫᱽ ᱠᱟᱱᱟ᱾ ᱟᱨ ᱵᱟᱹᱫᱽ ᱪᱮᱫ ᱞᱮᱠᱟ ᱥᱤᱛᱩᱝ ᱠᱟᱱᱟ, ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱣᱟ ᱥᱤᱛᱩᱝ ᱠᱟᱜ, ᱱᱚᱣᱟ ᱥᱤᱛᱩᱝ ᱚᱠᱛᱚ ᱨᱮᱜᱮ ᱱᱚᱣᱟ ᱴᱚᱵᱚᱜ ᱠᱟᱴᱟ ᱚᱰᱟᱣ ᱞᱮᱠᱷᱟᱱ, ᱱᱚᱜᱼᱚᱭ ᱛᱟᱵᱚ ᱴᱚᱵᱚᱜ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟᱱᱟᱜ᱾ ᱟᱨ ᱱᱚᱜᱼᱚ ᱱᱚᱝᱠᱟ ᱴᱚᱵᱚᱜ ᱱᱚᱣᱟ ᱥᱤᱛᱩᱝ ᱨᱮ ᱚᱰᱟᱣ ᱞᱮᱠᱷᱟᱱ ᱱᱚᱣᱟ ᱨᱮ ᱞᱮᱸᱡᱽᱨᱟ ᱦᱟᱹᱠᱩ ᱠᱚ ᱟᱨ ᱜᱟᱹᱲᱟᱹᱭ ᱦᱟᱹᱠᱩ ᱠᱚᱠᱚ ᱡᱷᱟᱹᱞᱤᱜ ᱟᱠᱚ᱾ ᱟᱨ ᱚᱱᱟ ᱫᱚ ᱱᱚᱣᱟ ᱦᱩᱲᱩ ᱞᱟᱴᱟ ᱨᱮ ᱜᱤᱰᱤ ᱦᱩᱭᱩᱜᱼᱟ᱾ ᱟᱨ ᱰᱷᱚᱸᱰ ᱵᱤᱧ ᱛᱟᱵᱚ ᱧᱮᱞᱮ ᱠᱟᱱᱟ ᱯᱮ, ᱱᱚᱜᱼᱚ ᱱᱟᱴᱟᱜ ᱜᱷᱟᱹᱭ ᱨᱮ ᱢᱮᱱᱟᱭᱟ᱾ ᱛᱚ ᱱᱚᱣᱟ ᱜᱷᱟᱹᱭ ᱨᱮ ᱢᱮᱱᱟᱭᱟ ᱱᱚᱰᱮ ᱱᱟᱦᱟᱜ᱾ ᱩᱱᱤ ᱰᱷᱚᱸᱰ ᱵᱤᱧ ᱫᱚ ᱵᱟᱭ ᱧᱮᱞᱚᱜ ᱠᱟᱱᱟ, ᱟᱹᱰᱤ ᱧᱩᱛ ᱜᱮ ᱧᱮᱞᱚᱜ ᱠᱟᱱᱟ᱾ ᱛᱚ ᱟᱫᱚ ᱦᱟᱯᱮ ᱱᱟᱦᱟᱜ ᱤᱧ ᱠᱟᱹᱴᱤᱡ ᱡᱩᱢ ᱠᱟᱛᱮᱧ ᱧᱮᱞ ᱦᱚᱪᱚ ᱯᱮᱭᱟ, ᱡᱩᱫᱤ ᱱᱟᱦᱟᱜ ᱤᱧ ᱧᱮᱧᱟᱢ ᱦᱚᱪᱚ ᱫᱟᱲᱮᱭᱟᱯᱮ ᱠᱷᱟᱱ ᱫᱚ᱾ ᱛᱚ ᱟᱫᱚ ᱠᱟᱹᱴᱤᱡ ᱵᱚᱱ ᱡᱩᱢ ᱵᱤᱰᱟᱹᱣ ᱧᱚᱜ ᱞᱮᱜᱮ᱾ ᱱᱚᱜᱼᱚᱭ ᱛᱟᱵᱚ ᱡᱩᱢ ᱠᱮᱜᱼᱟᱹᱧ, ᱧᱮᱞ ᱫᱟᱲᱮᱭᱟᱭ ᱠᱟᱱᱟ ᱯᱮ ᱱᱩᱜᱼᱩᱭ ᱛᱚᱨᱟ ᱱᱚᱜᱼᱚ ᱱᱚᱰᱮ᱾ ᱱᱩᱜᱼᱩ ᱱᱩᱭ ᱠᱟᱱᱟᱭ ᱡᱟᱦᱟᱱᱟᱜ ᱱᱚᱰᱮ ᱠᱟᱲᱵᱩᱝ ᱧᱚᱜ ᱱᱚᱰᱮ ᱨᱟᱠᱟᱵ ᱟᱠᱟᱱᱟᱭ᱾ ᱱᱩᱜᱼᱩ ᱱᱩᱭ ᱜᱮ ᱠᱟᱱᱟᱭ ᱱᱟᱦᱟᱜ ᱰᱷᱚᱸᱰ ᱵᱤᱧ ᱫᱚ, ᱱᱩᱜᱼᱩᱭᱴᱟᱜ᱾ ᱱᱚᱜᱼᱚᱭ ᱧᱮᱞ ᱫᱟᱲᱮᱭᱟᱭ ᱠᱟᱱᱟ ᱯᱮ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱛᱟᱵᱚᱣᱟ, ᱱᱚᱣᱟ ᱫᱷᱟᱨᱮ ᱚᱱᱮ ᱚᱱᱠᱟᱛᱮ ᱫᱟᱜ ᱞᱤᱸᱜᱤ ᱦᱤᱡᱩᱜ ᱠᱟᱱᱟ ᱚᱱᱛᱮ᱾ ᱟᱨ ᱚᱱᱮ ᱚᱸᱰᱮ ᱢᱤᱫᱴᱟᱝ ᱢᱟᱨᱟᱝ ᱩᱛᱟᱹᱨᱟᱜ ᱯᱟᱴᱟ ᱠᱚ ᱚᱰᱟᱣ ᱟᱠᱟᱫ ᱛᱟᱵᱚ᱾ ᱟᱨ ᱧᱮᱞ ᱫᱟᱲᱮᱭᱟᱜ ᱠᱟᱱᱟ ᱱᱚᱛᱮ ᱪᱮᱫ ᱞᱮᱠᱟ ᱞᱟᱴᱟ ᱜᱮᱭᱟ, ᱱᱚᱜᱼᱚ ᱱᱟ ᱠᱚ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱞᱟᱴᱟ᱾ ᱟᱨ ᱱᱚᱣᱟ ᱞᱟᱴᱟ ᱨᱮᱜᱮ ᱱᱟᱦᱟᱜ ᱤᱧ ᱦᱮᱡ ᱟᱠᱟᱱᱟ ᱛᱟᱵᱚ᱾ ᱟᱨ ᱱᱚᱛᱮ ᱨᱮ ᱴᱚᱵᱚᱜ ᱱᱟᱦᱟᱜ ᱱᱚᱰᱮ ᱚᱰᱟᱣ ᱦᱩᱭᱩᱜ ᱠᱟᱱᱟ᱾ ᱛᱚ ᱫᱮᱞᱟ ᱵᱚᱱ ᱟᱨ ᱵᱟᱹᱠᱤ ᱴᱚᱵᱚᱜ ᱠᱚ ᱡᱟᱦᱟᱱᱟᱜ ᱦᱮᱱᱟᱜᱼᱟ, ᱚᱱᱟ ᱠᱚ ᱴᱚᱵᱚᱜ ᱠᱟᱹᱴᱤᱡ ᱵᱚᱱ ᱚᱰᱟᱣ ᱵᱟᱲᱟ᱾ ᱠᱟᱱᱟ ᱡᱟᱦᱟᱸ ᱱᱤᱛᱚᱜ ᱨᱮ ᱢᱤᱫᱴᱟᱝ ᱴᱚᱵᱚᱜ ᱯᱷᱟᱥᱴ ᱤᱧ ᱜᱤᱰᱤ ᱞᱮᱫᱼᱟ ᱛᱟᱵᱚ, ᱚᱱᱟ ᱨᱮᱫᱚ ᱢᱤᱫᱴᱟᱝ ᱡᱷᱟᱹᱞᱤ ᱜᱚᱫ ᱠᱟᱫᱮᱭᱟ ᱛᱟᱵᱚ ᱱᱟᱦᱟᱜ᱾ ᱡᱷᱟᱹᱞᱤ ᱠᱟᱛᱮ ᱱᱟᱦᱟᱜ ᱱᱩᱭ ᱧᱮᱞᱮ ᱠᱟᱱᱟ ᱯᱮ, ᱧᱮᱞ ᱪᱮᱫ ᱯᱮ ᱱᱟᱦᱟᱜ ᱛᱟᱵᱚ, ᱧᱮᱞᱮ ᱯᱮ᱾ ᱱᱚᱜᱼᱚᱭ ᱱᱩᱭ ᱛᱟᱵᱚ ᱧᱮᱞᱮ ᱠᱟᱱᱟ ᱯᱮ, ᱱᱚᱜᱼᱚ ᱱᱚᱝᱠᱟᱱᱤᱡ ᱱᱩᱭ ᱢᱤᱫᱴᱮᱱ ᱡᱷᱟᱹᱞᱤ ᱜᱚᱫ ᱠᱟᱫᱮᱭᱟ᱾ ᱟᱨ ᱱᱩᱭ ᱫᱚ ᱠᱟᱱᱟᱭ ᱜᱟᱹᱲᱟᱹᱭ ᱫᱚ ᱵᱟᱝ ᱠᱟᱱᱟᱭ, ᱞᱮᱸᱡᱽᱨᱟ ᱠᱟᱱᱟᱭ ᱱᱩᱭ ᱫᱚ᱾ ᱞᱮᱸᱡᱽᱨᱟ ᱠᱚ ᱱᱩᱭᱴᱟᱜ ᱱᱚᱜᱼᱚᱭ ᱡᱷᱟᱹᱞᱤ ᱠᱟᱫᱮ ᱛᱟᱵᱚᱱ ᱱᱚᱜᱼᱚᱭ᱾ ᱟᱨ ᱟᱹᱣᱨᱤᱧ ᱨᱟᱲᱟᱭᱟ ᱱᱟᱦᱟᱜ, ᱱᱤᱛᱚᱜ ᱤᱧ ᱨᱟᱲᱟᱭᱟ᱾ ᱦᱟᱹᱠᱩ ᱴᱚᱵᱚᱜ ᱵᱟᱲᱟ ᱠᱟᱛᱮ ᱱᱟᱦᱟᱜ ᱟᱫᱚ ᱠᱤᱪᱷᱩ ᱜᱟᱱᱤᱧ ᱡᱷᱟᱹᱞᱤ ᱟᱠᱟᱫ ᱠᱚᱣᱟ᱾ ᱡᱷᱟᱹᱞᱤ ᱠᱟᱛᱮ ᱟᱫᱚ ᱱᱤᱛᱚᱜ ᱫᱚ ᱱᱟᱦᱟᱜ ᱛᱟᱵᱚ ᱤᱧ ᱫᱚ ᱚᱲᱟᱜ ᱤᱧ ᱪᱟᱞᱟᱜ ᱠᱟᱱᱟ ᱦᱟᱸᱜ᱾ ᱚᱲᱟᱜ ᱤᱧ ᱪᱟᱞᱟᱜ ᱠᱟᱱᱟ, ᱚᱲᱟᱜ ᱠᱷᱚᱱᱟᱜ ᱯᱷᱳᱱ ᱦᱮᱡ ᱞᱮᱱᱟ, ᱟᱨᱦᱚᱸ ᱢᱤᱫ ᱥᱮᱱ ᱪᱟᱞᱟᱣ ᱦᱩᱭᱩᱜᱼᱟ ᱛᱟᱵᱚ᱾ ᱟᱫᱚ ᱫᱮᱞᱟ ᱵᱚᱱ ᱚᱱᱛᱮ ᱚᱲᱟᱜ ᱥᱮᱱ ᱜᱮ ᱪᱟᱞᱟᱣ ᱦᱩᱭᱩᱜᱼᱟ᱾ ᱚᱲᱟᱜ ᱥᱮᱫ ᱪᱮᱫ ᱞᱮᱠᱟᱱᱟᱜ ᱠᱟᱹᱢᱤ ᱠᱚ ᱯᱟᱲᱟᱣ ᱟᱠᱟᱱᱟ, ᱚᱱᱟ ᱠᱚ ᱠᱟᱹᱴᱤᱡ ᱵᱚᱱ ᱧᱮᱞ ᱠᱟᱱᱟ᱾ ᱪᱮᱫ ᱞᱮᱠᱟ ᱥᱤᱛᱩᱝ ᱠᱟᱜᱼᱟ, ᱟᱨ ᱱᱚᱜᱼᱚᱭ ᱪᱮᱫ ᱞᱮᱠᱟ ᱦᱩᱲᱩ ᱠᱚ ᱧᱮᱞᱚᱜ ᱠᱟᱱᱟ ᱛᱟᱵᱚ, ᱜᱚᱴᱟ ᱫᱷᱟᱨᱮ ᱯᱮ ᱧᱮᱞ ᱫᱟᱲᱮᱭᱟᱜ ᱠᱟᱱᱟ ᱱᱚᱣᱟ ᱫᱷᱟᱨᱮ ᱛᱮ᱾ ᱟᱨ ᱱᱚᱜᱼᱚᱭ ᱛᱟᱨᱟ ᱵᱚ ᱱᱚᱰᱮ ᱱᱚᱣᱟ ᱫᱚ ᱰᱚᱠᱟ ᱫᱟᱨᱮ ᱞᱮ ᱢᱮᱛᱟᱜᱼᱟ, ᱰᱚᱠᱟ ᱫᱟᱨᱮ ᱱᱚᱜᱼᱚᱭ ᱛᱟᱨᱟ᱾ ᱟᱨ ᱱᱚᱣᱟ ᱫᱷᱟᱨᱮ ᱛᱮ ᱵᱟᱹᱫᱽ ᱦᱮᱱᱟᱜᱼᱟ ᱱᱚᱜᱼᱚ ᱱᱚᱝᱠᱟ᱾ ᱯᱩᱨᱟᱹ ᱯᱩᱨᱟᱹ ᱦᱩᱲᱩ ᱠᱚ ᱮᱠᱫᱚᱢ ᱩᱞᱟᱹᱴ ᱠᱟᱪᱟᱲ ᱮᱠᱫᱚᱢ ᱜᱟᱹᱪᱷᱤ ᱟᱠᱟᱱ ᱫᱚ᱾ ᱡᱟᱦᱟᱸ ᱞᱮᱠᱟ ᱯᱟᱛᱟ ᱠᱚ ᱮᱱᱮᱡᱼᱟ ᱩᱞᱟᱹᱴ ᱠᱟᱪᱟᱲ, ᱚᱱᱠᱟ ᱜᱮ ᱱᱚᱣᱟ ᱮᱠᱫᱚᱢ ᱩᱞᱟᱹᱴ ᱠᱟᱪᱟᱲ ᱮᱠᱫᱚᱢ ᱜᱟᱹᱪᱷᱤ ᱵᱮᱱᱟᱣ ᱟᱠᱟᱱᱟ᱾ ᱛᱚᱵᱮ ᱜᱟᱛᱮ ᱠᱚ ᱧᱮᱞ ᱫᱟᱲᱮᱭᱟᱠᱚ ᱠᱟᱱᱟ, ᱱᱚᱜᱼᱚ ᱱᱩᱱᱟᱹᱜ ᱜᱟᱱ ᱦᱟᱹᱠᱩ ᱱᱟᱦᱟᱜ ᱤᱧ ᱡᱷᱟᱹᱞᱤ ᱟᱠᱟᱫ ᱠᱚᱣᱟ᱾ ᱟᱨ ᱱᱩᱠᱩ ᱡᱷᱟᱹᱞᱤ ᱟᱠᱟᱫ ᱠᱚᱣᱟᱧ, ᱱᱩᱠᱩ ᱫᱚ ᱱᱟᱦᱟᱜ ᱤᱧ ᱵᱟᱹᱜᱤ ᱦᱚᱴᱚ ᱠᱟᱠᱚ ᱠᱟᱱᱟ᱾ ᱟᱨ ᱱᱚᱰᱮ ᱵᱮᱴᱟ ᱢᱮᱱᱟᱭᱟ ᱱᱟᱦᱟᱜ, ᱩᱱᱤ ᱱᱟᱦᱟᱜ ᱱᱤᱛᱚᱜ ᱮ ᱡᱷᱟᱹᱞᱤ ᱠᱚᱣᱟᱭ᱾ ᱩᱱᱟᱹᱜ ᱜᱟᱱ ᱦᱟᱹᱠᱩ ᱱᱟᱦᱟᱜ ᱞᱤᱧ ᱡᱷᱟᱹᱞᱤ ᱟᱠᱟᱫ ᱠᱚᱣᱟᱞᱤᱧ᱾ ᱟᱫᱚ ᱤᱧ ᱫᱚᱧ ᱵᱟᱹᱜᱤ ᱦᱚᱴᱚᱣᱟᱭ ᱠᱟᱱᱟ ᱟᱨ ᱤᱧ ᱫᱚ ᱱᱟᱦᱟᱜ ᱤᱧ ᱪᱟᱞᱟᱜ ᱠᱟᱱ ᱛᱟᱵᱚᱣᱟ ᱚᱲᱟᱜ᱾ ᱤᱧ ᱥᱮᱴᱮᱨᱚᱜ ᱠᱟᱱᱟ ᱦᱟᱸᱜ ᱟᱨ ᱪᱟᱞᱟᱜ ᱠᱟᱹᱱᱟᱹᱧ ᱱᱚᱜᱼᱚ ᱱᱚᱝᱠᱟᱛᱮ᱾ ᱟᱨ ᱟᱞᱮᱭᱟᱜ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱞᱮ ᱤᱧᱟᱹᱜ ᱯᱟᱹᱪᱷᱞᱟᱹ ᱥᱮᱱ ᱚᱱᱮ ᱪᱮᱫ ᱞᱮᱠᱟᱱᱟᱜ ᱦᱚᱨ ᱠᱟᱱ ᱛᱟᱞᱮᱭᱟ᱾ ᱱᱚᱜᱼᱚ ᱱᱚᱝᱠᱟ ᱦᱚᱨ ᱠᱚ ᱛᱟᱞᱮ ᱟᱞᱮ ᱵᱟᱹᱫᱽ ᱥᱮᱱ ᱪᱟᱞᱟᱜ ᱥᱮ ᱦᱟᱱᱟ ᱴᱚᱞᱟ ᱮᱴᱟᱜ ᱴᱚᱞᱟ ᱪᱟᱞᱟᱜ ᱞᱟᱹᱜᱤᱫ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱞᱟᱴᱟ ᱠᱚ ᱦᱮᱱᱟᱜ ᱛᱟᱵᱚᱱᱟ ᱱᱚᱝᱠᱟ, ᱱᱚᱣᱟ ᱫᱷᱟᱨᱮ ᱛᱮ ᱱᱚᱝᱠᱟ ᱞᱟᱴᱟ᱾ ᱟᱨ ᱱᱚᱜᱼᱚᱭ ᱧᱩᱛ ᱦᱚᱸ ᱠᱟᱱ ᱛᱟᱵᱚᱱᱟ ᱦᱟᱸᱜ᱾ ᱱᱚᱜᱼᱚᱭ ᱛᱟᱵᱚ ᱟᱞᱮᱭᱟᱜ ᱠᱩᱞᱦᱤ, ᱟᱨ ᱱᱚᱣᱟ ᱠᱩᱞᱦᱤ ᱠᱩᱞᱦᱤ ᱛᱮ ᱛᱟᱲᱟᱢ ᱟᱠᱟᱫ ᱛᱟᱵᱚᱱ ᱧᱮᱞᱤᱧ ᱠᱟᱱᱟ ᱯᱮ ᱱᱟᱦᱟᱜ᱾ ᱵᱟᱝᱟ, ᱠᱩᱞᱦᱤ ᱧᱮᱞ ᱪᱮᱫ ᱯᱮ ᱛᱟᱵᱚᱱ ᱱᱚᱜᱼᱚᱭ, ᱟᱨ ᱚᱲᱟᱜ ᱤᱧ ᱥᱮᱴᱮᱨ ᱩᱛᱟᱹᱨ ᱟᱠᱟᱱᱟ ᱛᱟᱵᱚ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱲᱟᱜ ᱤᱧ ᱥᱮᱴᱮᱨ ᱮᱱᱟ᱾ ᱦᱟᱸᱜ ᱠᱤᱱ ᱦᱟᱱᱛᱮ ᱨᱮ ᱵᱟᱨᱭᱟ᱾ ᱱᱚᱜᱼᱚᱭ ᱵᱤᱴᱤ ᱟᱭᱳ ᱱᱚᱰᱮ ᱫᱩᱲᱩᱵ ᱠᱟᱱᱟ ᱯᱤᱸᱰᱟᱹ ᱨᱮ, ᱟᱨ ᱱᱚᱜᱼᱚᱭ ᱛᱟᱨᱟ ᱵᱤᱴᱤ ᱟᱨ ᱦᱚᱯᱚᱱ ᱵᱮᱴᱟ ᱫᱚ ᱦᱟᱹᱱᱤ ᱛᱟᱨᱟ ᱥᱤᱧ ᱮᱜᱼᱟᱭ, ᱦᱟᱹᱱᱤ ᱦᱟᱸᱰᱮ᱾ ᱦᱮᱸ ᱥᱮ? ᱦᱟᱭ ᱜᱟᱛᱮ ᱠᱚ ᱞᱟᱹᱭ ᱢᱮ᱾ ᱱᱚᱛᱮ ᱦᱮᱡ ᱠᱟᱛᱮ, ᱵᱟᱦᱨᱮ ᱩᱰᱩᱠ ᱠᱟᱛᱮ᱾ ᱱᱤᱛᱚᱜ ᱞᱟᱹᱭ ᱢᱮ᱾ ᱱᱤᱛᱚᱜ ᱞᱟᱹᱭ ᱢᱮ᱾ ᱞᱟᱹᱭ ᱢᱮ, ᱦᱟᱭ ᱜᱟᱛᱮ ᱠᱚ᱾ ᱪᱮᱫ ᱞᱮᱠᱟ ᱦᱮᱱᱟᱜ ᱯᱮᱭᱟ? ᱦᱟᱹᱠᱩ ᱴᱚᱵᱚᱜ ᱤᱧ ᱪᱟᱞᱟᱣ ᱞᱮᱱᱟ ᱛᱟᱵᱚ, ᱦᱟᱹᱠᱩ ᱴᱚᱵᱚᱜ ᱠᱷᱚᱱᱟᱜ ᱦᱮᱡ ᱵᱟᱲᱟ ᱠᱟᱛᱮ ᱱᱟᱦᱟᱜ, ᱨᱮᱰᱤ ᱵᱟᱲᱟ ᱦᱩᱭᱱᱟ᱾ ᱨᱮᱰᱤ ᱵᱟᱲᱟ ᱠᱟᱛᱮ ᱱᱟᱜ ᱪᱟᱞᱟᱣ ᱦᱩᱭᱱᱟ ᱛᱟᱵᱚᱱ ᱢᱮᱰᱤᱠᱮᱞ ᱛᱮ᱾ ᱟᱨ ᱢᱮᱰᱤᱠᱮᱞ ᱤᱫᱤ ᱦᱩᱭ ᱞᱮᱱᱟ ᱵᱤᱴᱤ ᱟᱨ ᱵᱤᱴᱤ ᱟᱡ ᱟᱭᱳ, ᱩᱱᱠᱤᱱ ᱜᱮ ᱚᱥᱩᱵᱤᱫᱷᱟ ᱠᱤᱱ ᱵᱩᱡᱷᱟᱹᱣᱮᱫ ᱛᱟᱦᱮᱱᱟ ᱦᱚᱲᱢᱚ ᱨᱮᱱᱟᱜ᱾ ᱟᱫᱚ ᱚᱱᱟ ᱛᱮᱜᱮ ᱩᱱᱠᱤᱱ ᱢᱮᱰᱤᱠᱮᱞ ᱤᱫᱤ ᱦᱩᱭᱱᱟ᱾ ᱛᱚ ᱢᱮᱰᱤᱠᱮᱞ ᱨᱮ ᱱᱚᱜᱼᱚᱭ ᱱᱟᱜ ᱤᱧ ᱧᱮᱞ ᱦᱚᱪᱚᱭᱮᱫ ᱯᱮᱭᱟ ᱵᱷᱤᱰᱤᱭᱳ ᱠᱞᱤᱯ ᱡᱟᱦᱟᱸ ᱞᱮᱠᱟᱱᱟᱜ ᱤᱧ ᱥᱩᱴ ᱟᱠᱟᱫ ᱛᱟᱦᱮᱱᱟ᱾ ᱛᱚ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱᱟ ᱱᱚᱰᱮ ᱱᱟᱜ ᱵᱷᱤᱰᱤᱭᱳ ᱠᱞᱤᱯ᱾ ᱱᱚᱰᱮ ᱢᱮᱰᱤᱠᱮᱞ ᱦᱮᱡ ᱩᱛᱟᱹᱨ ᱦᱩᱭ ᱠᱟᱱᱟ ᱟᱨ ᱱᱚᱛᱮ ᱨᱮ ᱰᱟᱠᱛᱟᱨ ᱥᱟᱞᱟᱜ ᱧᱟᱯᱟᱢ ᱦᱩᱭ ᱠᱟᱱᱟ᱾ ᱱᱚᱛᱮ ᱨᱮ ᱱᱟᱜ ᱵᱤᱴᱤ ᱛᱮᱠᱚ ᱱᱟᱜ, ᱵᱤᱴᱤ ᱟᱨ ᱵᱤᱴᱤ ᱟᱭᱳ ᱱᱟᱜ ᱱᱚᱰᱮ ᱴᱨᱤᱴᱢᱮᱱᱴ ᱞᱟᱹᱜᱤᱫ ᱛᱮ ᱚᱸᱰᱮ ᱫᱩᱲᱩᱵ ᱦᱩᱭ ᱠᱟᱱᱟ᱾ ᱚᱸᱰᱮ ᱫᱩᱲᱩᱵ ᱟᱠᱟᱫ ᱠᱤᱱᱟᱞᱮ ᱟᱨ ᱩᱱᱠᱤᱱ ᱴᱨᱤᱴᱢᱮᱱᱴ ᱪᱟᱞᱟᱜ ᱠᱟᱱᱟ ᱛᱟᱵᱚ᱾ ᱟᱨ ᱰᱟᱠᱛᱟᱨ ᱱᱟᱜ ᱱᱤᱛᱚᱜ ᱨᱟᱱ ᱠᱚ ᱟᱹᱜᱩ ᱪᱟᱞᱟᱣ ᱟᱠᱟᱱ ᱛᱟᱵᱚᱱᱟ᱾ ᱟᱨ ᱵᱤᱴᱤ ᱛᱮᱠᱚ ᱱᱚᱛᱮ ᱯᱮ ᱧᱮᱞ ᱫᱟᱲᱮᱭᱟᱠᱚᱣᱟ ᱚᱠᱟ ᱨᱮᱠᱚ ᱫᱩᱲᱩᱵ ᱟᱠᱟᱱᱟ᱾ ᱱᱚᱛᱮ ᱨᱮᱠᱚ ᱫᱩᱲᱩᱵ ᱠᱟᱱ ᱛᱟᱵᱚᱱᱟ ᱵᱤᱴᱤ ᱛᱟᱠᱚ᱾ ᱟᱨ ᱱᱚᱛᱮ ᱛᱟᱵᱚᱱ ᱢᱮᱰᱤᱠᱮᱞ ᱠᱟᱱᱟ᱾ ᱟᱨ ᱱᱚᱛᱮ ᱛᱟᱵᱚᱱ ᱱᱚᱜᱼᱚᱭ road, main road, main road side ᱨᱮᱜᱮ ᱦᱚᱯᱚᱱ ᱧᱚᱜ ᱢᱮᱰᱤᱠᱮᱞ ᱠᱟᱱᱟ᱾ ᱟᱨ ᱱᱚᱣᱟ ᱦᱚᱯᱚᱱ ᱧᱚᱜ ᱢᱮᱰᱤᱠᱮᱞ ᱨᱮᱜᱮ ᱱᱟᱦᱟᱜ ᱱᱚᱰᱮ ᱱᱩᱠᱩ ᱱᱟᱦᱟᱜ ᱦᱮᱡ ᱟᱠᱟᱱᱟ ᱠᱚ᱾ ᱟᱨ ᱵᱤᱴᱤ ᱱᱟᱦᱟᱜ ᱪᱮᱫ ᱞᱮᱠᱟ ᱨᱩᱣᱟᱹᱜ ᱠᱟᱱᱟ, ᱵᱤᱴᱤ ᱟᱭᱳ ᱪᱮᱫ ᱞᱮᱠᱟ ᱨᱩᱣᱟᱹᱜ ᱠᱟᱱᱟ, ᱢᱟᱲᱟᱝ ᱥᱮᱫ ᱨᱮᱱᱟᱜ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱠᱟᱯᱮᱭᱟ᱾ ᱢᱮᱰᱤᱠᱮᱞ ᱠᱷᱚᱱᱟᱜ ᱨᱩᱣᱟᱹᱲ ᱥᱚᱢᱚᱭ ᱱᱟᱦᱟᱜ ᱛᱟᱵᱚ ᱪᱮᱫ ᱠᱚᱦᱚᱸ ᱚᱱᱠᱟ ᱫᱚ ᱦᱟᱸᱜ ᱵᱷᱤᱰᱤᱭᱳ ᱵᱟᱝ ᱥᱩᱴ ᱦᱩᱭ ᱞᱮᱱᱟ᱾ ᱟᱫᱚ ᱨᱩᱣᱟᱹᱲ ᱦᱮᱡ ᱦᱩᱭᱱᱟ᱾ ᱨᱩᱣᱟᱹᱲ ᱦᱮᱡ ᱠᱟᱛᱮᱫ ᱧᱩᱛ ᱧᱚᱜ ᱮᱱᱟ, ᱵᱮᱲᱟ ᱰᱩᱵᱩᱡ ᱜᱚᱫ ᱮᱱᱟ᱾ ᱟᱫᱚ ᱚᱱᱟ ᱠᱷᱟᱹᱛᱤᱨ ᱛᱮ ᱪᱮᱫ ᱦᱚᱸ ᱵᱟᱝ ᱥᱩᱴ ᱦᱩᱭ ᱠᱟᱱᱟ ᱛᱟᱵᱚ᱾ ᱟᱫᱚ ᱤᱱᱟᱹ ᱯᱚᱨᱮ ᱫᱮᱞᱟ ᱵᱚᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾